ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱥᱟᱱᱛᱟᱲ ᱠᱷᱟᱴᱚ ᱠᱟᱹᱦᱱᱤ᱾ ᱟᱨ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱰᱭᱟᱹ ᱵᱚᱫᱟ᱾ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱮᱞᱟ ᱛᱟᱦᱞᱮ, ᱛᱮᱦᱮᱧ ᱫᱚᱵᱚᱱ ᱧᱮᱞᱟ ᱵᱟᱹᱰᱭᱟᱹ ᱠᱟᱹᱦᱱᱤ ᱫᱚ ᱜᱚᱡ ᱦᱚᱲ ᱥᱟᱶ ᱵᱟᱯᱞᱟ ᱯᱚᱛᱚᱵ ᱠᱷᱚᱱᱤᱧ ᱟᱹᱜᱩ ᱟᱠᱟᱫᱼᱟ᱾ ᱟᱨ ᱱᱚᱣᱟ ᱫᱚᱠᱤᱱ ᱚᱞ ᱟᱠᱟᱫᱟ ᱦᱚᱨᱤᱦᱚᱨᱚ ᱦᱟᱸᱥᱫᱟ ᱜᱚᱢᱠᱮ ᱛᱟᱹᱠᱤᱱ᱾ ᱟᱨ ᱱᱩᱠᱤᱱ ᱫᱚ ᱦᱟᱸᱜ ᱳᱰᱤᱥᱟ ᱯᱚᱱᱚᱛ ᱨᱮᱭᱟᱜ ᱠᱤᱧᱡᱷᱤᱨ ᱡᱤᱞᱟ ᱨᱮᱭᱟᱜ ᱫᱷᱚᱱᱟᱯᱩᱨ ᱟᱹᱛᱩ ᱨᱤᱱ ᱠᱟᱱᱟ ᱠᱤᱱ᱾ ᱫᱮᱞᱟ ᱛᱟᱦᱞᱮ, ᱛᱮᱦᱮᱧ ᱫᱚ ᱵᱟᱹᱰᱭᱟᱹ ᱵᱚᱫᱟ ᱨᱮ ᱪᱮᱫ ᱠᱟᱹᱦᱱᱤ ᱢᱮᱱᱟᱜᱼᱟ, ᱚᱱᱟᱜᱮ ᱡᱚᱛᱚ ᱦᱚᱲ ᱵᱚᱱ ᱟᱸᱡᱚᱢ ᱥᱟᱸᱜᱮᱭᱟ᱾ ᱟᱨ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱱᱠᱷᱟᱱ ᱵᱟᱹᱰᱭᱟᱹ ᱵᱚᱫᱟ ᱨᱮ ᱪᱮᱫ ᱞᱮᱠᱟ ᱠᱟᱹᱦᱱᱤ ᱫᱟᱨᱟᱭ ᱛᱮ ᱦᱚᱲ ᱠᱚ ᱥᱤᱠᱷᱱᱟᱹᱛ ᱟᱠᱟᱱᱟ, ᱚᱱᱟᱜᱮ ᱱᱚᱰᱮ ᱫᱚᱵᱚᱱ ᱥᱮᱬᱟᱭᱟ᱾ ᱫᱮᱞᱟ ᱛᱟᱦᱞᱮ, ᱵᱟᱵᱚᱱ ᱵᱤᱞᱚᱢᱟ, ᱠᱟᱹᱦᱱᱤ ᱵᱚᱱ ᱟᱸᱡᱚᱢ ᱞᱮᱜᱮ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱰᱭᱟᱹ ᱵᱚᱫᱟ᱾ ᱯᱟᱹᱦᱤᱞ ᱫᱚ ᱥᱟᱱᱛᱟᱲ ᱠᱚ ᱥᱮᱸᱫᱽᱨᱟ ᱠᱟᱨᱠᱟ ᱞᱟᱹᱜᱤᱫ ᱟᱹᱰᱤ ᱠᱚ ᱨᱟᱹᱥᱠᱟᱹᱜ ᱠᱟᱱ ᱛᱟᱦᱮᱸᱫ᱾ ᱚᱱᱠᱟᱜᱮ ᱢᱤᱫ ᱫᱷᱟᱣ ᱠᱤᱧᱡᱷᱤᱨ ᱨᱤᱱ ᱥᱟᱱᱛᱟᱲ ᱠᱚ ᱛᱚᱨᱢᱟᱠᱟᱸᱛ ᱵᱟᱥᱟ ᱥᱮᱸᱫᱽᱨᱟ ᱠᱚ ᱥᱮᱱ ᱞᱮᱱ ᱛᱟᱦᱮᱸᱫ᱾ ᱩᱱᱠᱩ ᱥᱟᱶ ᱫᱚᱱᱟᱯᱩᱨ ᱟᱹᱛᱩ ᱨᱤᱱᱤᱡ ᱢᱤᱫ ᱦᱟᱨᱟ ᱡᱩᱣᱟᱹᱱ ᱠᱚᱲᱟ ᱵᱤᱥᱩ ᱦᱚᱸ ᱟᱠᱚ ᱥᱟᱶ ᱵᱟᱥᱟ ᱥᱮᱸᱫᱽᱨᱟᱭ ᱥᱮᱱ ᱞᱮᱱᱟᱭ᱾ ᱵᱤᱥᱩ ᱛᱮᱠᱚ ᱨᱤᱱ ᱵᱷᱟᱹᱭᱟᱹᱛ ᱫᱚ ᱛᱚᱨᱢᱟᱠᱟᱸᱛ ᱨᱮᱠᱚ ᱟᱹᱛᱩ ᱫᱤᱥᱚᱢ ᱞᱮᱫ ᱛᱟᱦᱮᱸᱫ᱾ ᱛᱚᱨᱢᱟᱠᱟᱸᱛ ᱟᱹᱛᱩ ᱨᱮ ᱟᱡ ᱢᱟᱨᱟᱢᱵᱟ ᱜᱟᱹᱥᱤ ᱢᱟᱹᱡᱷᱤ ᱮ ᱛᱟᱦᱮᱸ ᱠᱟᱱᱟᱭ᱾ ᱛᱚᱨᱢᱟᱠᱟᱸᱛ ᱥᱮᱴᱮᱨ ᱠᱟᱛᱮᱱ ᱥᱟᱭ ᱥᱟᱭ ᱥᱟᱱᱛᱟᱲ ᱠᱚ ᱵᱟᱥᱟᱭᱮᱱᱟ᱾ ᱫᱚᱥᱟᱨ ᱦᱤᱞᱚᱜ ᱠᱟᱹᱛᱨᱤ ᱠᱚᱪᱟ ᱵᱩᱨᱩ ᱠᱚ ᱥᱮᱸᱫᱽᱨᱟ ᱠᱮᱫᱼᱟ᱾ ᱠᱟᱹᱛᱨᱤ ᱠᱚᱪᱟ ᱵᱩᱨᱩ ᱫᱚ ᱟᱹᱰᱤ ᱧᱩᱛᱩᱢᱟᱱ ᱵᱩᱨᱩ ᱠᱟᱱᱟ᱾ ᱚᱱᱟ ᱵᱩᱨᱩ ᱠᱤᱧᱡᱷᱤᱨ ᱨᱮᱭᱟᱜ ᱠᱟᱹᱛᱨᱤ ᱠᱚᱪᱟ ᱵᱩᱨᱩ ᱫᱚ ᱟᱹᱰᱤ ᱧᱩᱛᱩᱢᱟᱱ ᱵᱩᱨᱩ ᱠᱟᱱᱟ᱾ ᱚᱱᱟ ᱵᱩᱨᱩ ᱫᱚ ᱠᱤᱧᱡᱷᱤᱨ ᱨᱮᱱᱟᱜ ᱜᱚᱱᱫᱷᱚᱢᱟᱨᱫᱷᱚᱱ ᱵᱩᱨᱩ ᱟᱨ ᱵᱟᱝᱢᱟ ᱡᱟᱜᱚᱨ ᱵᱩᱨᱩ ᱦᱚᱸᱠᱚ ᱢᱮᱛᱟᱜᱟᱜᱼᱟ᱾ ᱟᱵᱚ ᱥᱟᱱᱛᱟᱲ ᱫᱚ ᱢᱟᱨᱟᱝ ᱵᱩᱨᱩ ᱦᱚᱸᱠᱚ ᱢᱮᱛᱟᱜᱟᱜᱼᱟ᱾ ᱡᱟᱜᱚᱨ ᱵᱩᱨᱩ, ᱢᱟᱲᱟᱝ ᱢᱟ ᱢᱟᱨᱟᱝ ᱵᱩᱨᱩ ᱫᱚ ᱠᱤᱧᱡᱷᱤᱨ ᱨᱮᱱᱟᱜ ᱡᱚᱛᱚ ᱠᱷᱚᱱ ᱢᱟᱨᱟᱝ ᱵᱩᱨᱩ ᱟᱨ ᱩᱥᱩᱞ ᱵᱩᱨᱩ ᱠᱟᱱᱟ᱾ ᱠᱟᱹᱛᱨᱤ ᱠᱚᱪᱟ ᱵᱩᱨᱩ ᱨᱮ ᱨᱟᱢ, ᱞᱚᱠᱷᱚᱱ, ᱥᱤᱛᱟᱹ ᱵᱤᱨ ᱠᱚ ᱫᱟᱬᱟᱱ ᱵᱮᱲᱟ ᱨᱮ ᱞᱚᱠᱷᱚᱱ ᱢᱤᱫᱴᱟᱹᱝ ᱥᱟᱨ ᱮ ᱛᱩᱧ ᱞᱮᱫᱼᱟ᱾ ᱚᱱᱟ ᱥᱟᱨ ᱠᱟᱹᱛᱨᱤ ᱠᱚᱪᱟ ᱵᱩᱨᱩ ᱨᱮ ᱧᱩᱨ ᱞᱮᱱᱟ ᱟᱨ ᱱᱤᱛ ᱦᱚᱸ ᱠᱟᱹᱛᱨᱤ ᱠᱚᱪᱟ ᱵᱩᱨᱩ ᱨᱟᱜᱷᱟ ᱨᱮ ᱢᱤᱫᱴᱟᱹᱝ ᱢᱟᱨᱟᱝ ᱫᱷᱤᱨᱤ ᱨᱮ ᱥᱟᱨ ᱞᱮᱠᱟ ᱪᱤᱛᱟᱹᱨ ᱪᱤᱱᱦᱟᱹ ᱢᱮᱱᱟᱜᱼᱟ᱾ ᱤᱱᱟᱹ ᱥᱮᱨᱢᱟ ᱠᱟᱹᱛᱨᱤ ᱠᱚᱪᱟ ᱵᱩᱨᱩ ᱨᱮ ᱟᱹᱰᱤ ᱜᱟᱱ ᱥᱟᱞ, ᱥᱟᱨᱟᱢ, ᱥᱤᱞᱤᱯ, ᱥᱩᱠᱨᱤ, ᱢᱩᱨᱩᱢ, ᱡᱷᱟᱝᱠᱟᱨ ᱮᱢᱟᱱ ᱠᱚ ᱠᱷᱚᱵᱚᱨ ᱟᱸᱡᱚᱢ ᱠᱟᱛᱮᱱ ᱥᱟᱭ ᱥᱟᱭ ᱥᱮᱸᱫᱽᱨᱟ ᱠᱚᱲᱟ ᱠᱚ ᱟᱜ ᱥᱟᱨ, ᱴᱟᱸᱜᱟ, ᱠᱟᱹᱯᱤ, ᱵᱟᱹᱨᱪᱷᱤ ᱛᱮ ᱥᱟᱯᱲᱟᱣ ᱠᱟᱛᱮ ᱛᱚᱨᱢᱟᱠᱟᱛ ᱟᱹᱛᱩ ᱨᱤᱱ ᱚᱡᱷᱟ ᱵᱚᱸᱜᱟ ᱠᱮᱫᱼᱟᱭ ᱟᱨ ᱥᱟᱠᱣᱟ ᱚᱨᱚᱝ ᱠᱟᱛᱮᱱ ᱥᱮᱸᱫᱽᱨᱟ ᱠᱚ ᱮᱦᱚᱵ ᱠᱮᱫᱼᱟ᱾ ᱤᱱᱟᱹ ᱥᱮᱨᱢᱟ ᱠᱟᱹᱛᱨᱤ ᱠᱚᱪᱟ ᱵᱩᱨᱩ ᱨᱮ ᱟᱹᱰᱤᱜᱟᱱ ᱛᱤᱨᱤᱞ, ᱛᱟᱨᱚᱵ, ᱯᱚᱰᱚ, ᱞᱚᱣᱟ ᱡᱚ ᱵᱤᱞᱤ ᱞᱮᱱᱛᱮ ᱥᱮᱸᱫᱽᱨᱟ ᱠᱚᱲᱟ ᱠᱚ ᱥᱮᱸᱫᱽᱨᱟ ᱥᱟᱶ ᱥᱟᱶ ᱡᱚ ᱵᱤᱞᱤ ᱡᱚᱢ ᱡᱚᱢᱛᱮ ᱟᱹᱰᱤ ᱨᱟᱹᱥᱠᱟᱹ ᱢᱚᱱᱮ ᱛᱮᱠᱚ ᱦᱟᱱᱟ ᱵᱩᱨᱩ ᱱᱟᱣᱟ ᱵᱩᱨᱩ ᱡᱷᱚᱲᱟᱣ ᱛᱟᱲᱟᱜ ᱠᱚ ᱪᱷᱩᱴᱟᱹᱣ ᱞᱮᱱᱟ᱾ ᱵᱤᱥᱩ ᱫᱚ ᱟᱹᱰᱤ ᱫᱟᱲᱮᱭᱟᱱ ᱠᱚᱲᱟᱭ ᱛᱟᱦᱮᱸ ᱠᱟᱱᱛᱮ ᱟᱡ ᱫᱚ ᱠᱟᱹᱱᱤᱭᱟᱹᱨᱤ ᱥᱮᱱᱚᱜ ᱜᱮᱭ ᱢᱚᱱᱮ ᱞᱮᱫᱼᱟᱭ ᱟᱨ ᱟᱡ ᱫᱚ ᱡᱷᱚᱲᱟᱣ ᱦᱚᱲ ᱠᱚ ᱫᱚ ᱠᱟᱹᱴᱤᱡ ᱥᱟᱺᱜᱤᱧ ᱨᱮ ᱟᱡ ᱥᱩᱢᱩᱝ ᱜᱮᱭ ᱛᱟᱦᱮᱸ ᱠᱟᱱᱟ᱾ ᱡᱷᱚᱲᱟᱣ ᱦᱚᱲ ᱠᱚᱣᱟᱜ ᱠᱟᱞᱠᱟᱞᱟᱣ ᱟᱨ ᱛᱩᱛᱩ ᱥᱟᱠᱣᱟ ᱥᱟᱰᱮ ᱵᱤᱨ ᱵᱩᱨᱩ ᱜᱚᱴᱟᱭ ᱟᱸᱫᱚᱲ ᱪᱟᱵᱟ ᱞᱮᱫᱼᱟᱭ᱾ ᱡᱚᱲᱟᱣ ᱦᱚᱲ ᱠᱚ ᱫᱟᱬᱟᱱ ᱦᱚᱲ ᱠᱚᱴᱷᱮᱱ ᱠᱷᱚᱱ ᱥᱮᱴᱮᱨᱮᱱ ᱨᱮᱦᱚᱸ ᱢᱤᱫᱴᱟᱹᱝ ᱜᱟᱱ ᱡᱤᱞ ᱦᱚᱸ ᱵᱟᱝ ᱠᱚ ᱧᱟᱢ ᱞᱮᱫ ᱠᱚᱣᱟ᱾ ᱚᱱᱟᱛᱮ ᱥᱮᱸᱫᱽᱨᱟ ᱠᱚᱲᱟ ᱠᱚ ᱡᱟᱣᱨᱟ ᱠᱟᱛᱮ ᱠᱚ ᱜᱟᱯᱟᱞ ᱢᱟᱨᱟᱣ ᱮᱱᱟ, ᱪᱮᱫᱟᱜ ᱵᱤᱨ ᱡᱤᱞ ᱠᱚ ᱵᱟᱝ ᱠᱚ ᱧᱟᱢᱚᱜ ᱠᱟᱱᱟ? ᱢᱟᱹᱡᱷᱤ ᱦᱟᱲᱟᱢ ᱦᱤᱥᱟᱹᱵ ᱛᱮ ᱜᱷᱟᱹᱥᱤ ᱦᱟᱲᱟᱢ ᱦᱚᱸ ᱚᱡᱷᱟ ᱠᱷᱟᱹᱲᱤ ᱢᱟᱹᱴᱤ ᱦᱚᱪᱚ ᱠᱮᱫᱮᱭᱟᱭ᱾ ᱚᱡᱷᱟ ᱦᱟᱲᱟᱢ ᱦᱚᱸ ᱚᱡᱷᱟ ᱠᱷᱟᱹᱲᱤ ᱢᱟᱹᱴᱤ ᱦᱚᱪᱚ ᱠᱮᱫᱮᱭᱟᱭ᱾ ᱚᱡᱷᱟ ᱦᱟᱲᱟᱢ ᱠᱷᱟᱹᱲᱤ ᱢᱟᱹᱴᱤ ᱠᱟᱛᱮᱱ ᱢᱮᱱ ᱠᱮᱫᱟᱭ, ᱢᱤᱫᱴᱟᱹᱝ ᱵᱟᱹᱰᱭᱟᱹ ᱵᱚᱫᱟ ᱞᱟᱹᱠᱛᱤ ᱠᱟᱱᱟ ᱟᱨ ᱵᱟᱹᱰᱭᱟᱹ ᱵᱚᱫᱟ ᱞᱟᱹᱜᱤᱫ ᱦᱚᱸᱭ ᱢᱟᱹᱱᱥᱤᱠ ᱵᱚᱸᱜᱟ ᱠᱟᱫᱼᱟ᱾ ᱢᱟᱹᱱᱥᱤᱠ ᱵᱚᱸᱜᱟ ᱠᱚ ᱥᱟᱹᱛ ᱠᱟᱛᱮᱱ ᱚᱡᱷᱟ ᱦᱟᱲᱟᱢᱮ ᱢᱮᱱ ᱠᱮᱫᱟᱭ, ᱫᱩ ᱱᱤᱛ ᱫᱚ ᱥᱤᱸᱫᱩᱨ ᱥᱟᱨ ᱵᱟᱡᱟᱣ ᱩᱛᱟᱹᱨᱚᱜᱼᱟ᱾ ᱚᱡᱷᱟᱣᱟᱜ ᱠᱟᱛᱷᱟ ᱟᱸᱡᱚᱢ ᱠᱟᱛᱮᱱ ᱥᱮᱸᱫᱽᱨᱟ ᱠᱚᱲᱟ ᱠᱚ ᱨᱟᱹᱥᱠᱟᱹ ᱠᱟᱛᱮᱱ ᱫᱚᱲᱦᱟ ᱛᱮ ᱥᱮᱸᱫᱽᱨᱟ ᱠᱚ ᱮᱦᱚᱵ ᱠᱮᱫᱼᱟ᱾ ᱛᱟᱨᱟᱥᱤᱧ ᱚᱠᱛᱚ ᱵᱤᱥᱩ ᱦᱚᱸ ᱵᱩᱨᱩ ᱨᱟᱠᱷᱟ ᱥᱮᱫ ᱠᱷᱚᱱᱮ ᱨᱩᱣᱟᱹᱲ ᱦᱤᱡᱩᱜ ᱠᱟᱱᱟᱭ᱾ ᱩᱱᱨᱮ ᱟᱡ ᱥᱟᱢᱟᱝ ᱥᱮᱫ ᱠᱷᱚᱱ ᱢᱤᱫᱴᱟᱹᱝ ᱛᱟᱹᱨᱩᱵ ᱯᱟᱨᱚᱢᱚᱜ ᱮ ᱧᱮᱞ ᱠᱮᱫᱮᱭᱟᱭ᱾ ᱛᱟᱹᱨᱩᱵ ᱧᱮᱞ ᱠᱟᱛᱮᱱ ᱵᱤᱥᱩ ᱢᱮᱱ ᱠᱮᱫᱟᱭ, ᱫᱩ ᱟᱢᱟᱜ ᱦᱚᱨ ᱛᱮ ᱥᱮᱱᱚᱜ ᱢᱮ, ᱤᱧ ᱦᱚᱸ ᱤᱧᱟᱜ ᱦᱚᱨ ᱛᱤᱧ ᱥᱮᱱᱚᱜ ᱠᱟᱱᱟ᱾ ᱵᱤᱥᱩᱭ ᱵᱟᱰᱟᱭᱟᱭ ᱛᱟᱹᱨᱩᱵ ᱵᱟᱱᱟ ᱴᱷᱮᱫ ᱯᱟᱹᱛᱭᱟᱹᱣ ᱪᱮᱫ, ᱚᱱᱟᱛᱮ ᱟᱡ ᱦᱚᱸ ᱪᱤᱨᱜᱟᱹᱞ ᱨᱮᱜᱮ ᱢᱮᱱᱟᱭᱟ᱾ ᱛᱟᱹᱨᱩᱵ ᱦᱚᱸᱭ ᱯᱟᱨᱚᱢᱮᱱᱟᱭ᱾ ᱵᱤᱥᱩ ᱦᱚᱸᱭ ᱛᱟᱲᱟᱢ ᱠᱮᱫᱼᱟᱭ, ᱢᱮᱱᱠᱷᱟᱱ ᱛᱟᱹᱨᱩᱵ ᱯᱟᱨᱚᱢ ᱠᱟᱛᱮᱱ ᱵᱤᱥᱩ ᱡᱚᱢᱮ ᱞᱟᱹᱜᱤᱫ ᱛᱟᱭᱚᱢ ᱥᱮᱫ ᱠᱷᱚᱱ ᱵᱤᱥᱩ ᱴᱷᱮᱱᱮ ᱫᱚᱱ ᱠᱮᱫᱟᱭ᱾ ᱵᱤᱥᱩ ᱢᱟ ᱪᱤᱨᱜᱟᱹᱞ ᱨᱮᱜᱮ ᱛᱟᱦᱮᱸ ᱠᱟᱱᱟᱭ᱾ ᱛᱟᱹᱨᱩᱵᱟᱜ ᱩᱢᱩᱞ ᱧᱮᱞ ᱠᱟᱛᱮᱱ ᱵᱟᱰᱟᱭ ᱠᱮᱫᱼᱟ, ᱟᱡ ᱡᱚᱢᱮ ᱞᱟᱹᱜᱤᱫ ᱛᱟᱹᱨᱩᱵ ᱮ ᱫᱚᱱ ᱟᱠᱟᱫᱼᱟ᱾ ᱵᱤᱥᱩ ᱥᱟᱯᱲᱟᱣ ᱛᱮᱜᱮ ᱛᱟᱹᱨᱩᱵ ᱵᱤᱥᱩᱣᱟᱜ ᱰᱟᱸᱰᱟ ᱨᱮ ᱢᱤᱫᱴᱟᱹᱝ ᱡᱟᱸᱜᱟ ᱛᱮᱭ ᱨᱟᱹᱵᱩᱲ ᱵᱟᱡᱟᱣ ᱠᱮᱫᱮᱭᱟᱭ ᱟᱨ ᱪᱮᱛᱟᱱ ᱨᱮ ᱛᱟᱹᱨᱩᱵ ᱮ ᱥᱮᱴᱮᱨᱮᱱᱟᱭ᱾ ᱵᱤᱥᱩ ᱢᱟ ᱡᱩᱣᱟᱹᱱ ᱠᱚᱲᱟ, ᱟᱜᱼᱥᱟᱨ ᱞᱮᱵᱫᱟ ᱜᱤᱰᱤ ᱠᱟᱛᱮᱱ ᱫᱮᱭᱟ ᱥᱮᱫ ᱠᱷᱚᱱᱮ ᱛᱟᱹᱨᱩᱵᱟᱜ ᱵᱟᱱᱟᱨ ᱢᱟᱲᱟᱝ ᱡᱟᱸᱜᱟ ᱵᱟᱨ ᱛᱤ ᱛᱮ ᱥᱟᱵ ᱠᱟᱛᱮᱱ ᱛᱟᱹᱨᱩᱵ ᱮ ᱛᱟᱣᱟᱜ ᱠᱮᱫᱮᱭᱟᱭ᱾ ᱵᱚᱛᱚᱨ ᱛᱮ ᱛᱟᱹᱨᱩᱵ ᱠᱮᱸᱪ ᱢᱮᱱᱛᱮᱱ ᱨᱟᱜ ᱠᱮᱫᱼᱟᱭ᱾ ᱵᱤᱥᱩ ᱛᱟᱹᱨᱩᱵ ᱮ ᱛᱟᱣᱟᱜ ᱠᱮᱫᱮ ᱛᱟᱭᱚᱢ ᱞᱮᱵᱫᱟ ᱜᱤᱰᱤ ᱞᱮᱫ ᱠᱟᱹᱯᱤ ᱥᱟᱵ ᱨᱩᱣᱟᱹᱲ ᱠᱟᱛᱮ ᱛᱟᱹᱨᱩᱵ ᱮ ᱢᱟᱜᱮ ᱢᱟᱲᱟᱝ ᱨᱮ ᱵᱚᱛᱚᱨ ᱛᱮ ᱛᱟᱹᱨᱩᱵ ᱨᱟᱠᱷᱟ ᱥᱮᱱᱮ ᱫᱟᱹᱲ ᱠᱮᱫᱼᱟ᱾ ᱛᱟᱹᱨᱩᱵ ᱮ ᱫᱟᱹᱲ ᱠᱮᱫ ᱛᱟᱭᱚᱢ ᱵᱤᱥᱩ ᱦᱚᱸ ᱟᱜ ᱥᱟᱨ ᱨᱟᱠᱟᱵ ᱠᱟᱛᱮᱱ ᱥᱮᱸᱫᱽᱨᱟ ᱦᱚᱲ ᱠᱚ ᱡᱟᱣᱨᱟ ᱟᱠᱟᱱ ᱰᱟᱹᱦᱤ ᱛᱮᱭ ᱥᱮᱴᱮᱨᱮᱱᱟᱭ᱾ ᱵᱤᱥᱩ ᱧᱮᱞ ᱠᱟᱛᱮᱱ ᱜᱷᱟᱹᱥᱤ ᱦᱟᱲᱟᱢᱮ ᱢᱮᱱ ᱠᱮᱫᱼᱟ, "ᱪᱮᱞᱮ ᱵᱮᱴᱟ, ᱟᱢ ᱫᱚ ᱚᱠᱟ ᱨᱮᱢ ᱛᱟᱦᱮᱸ ᱠᱟᱱᱟ, ᱱᱩᱱᱟᱹᱜ ᱮᱢ ᱵᱤᱞᱚᱢᱮᱱ ᱫᱚ?" ᱠᱷᱟᱱ ᱜᱮ ᱵᱤᱥᱩ ᱥᱮᱸᱫᱽᱨᱟ ᱦᱚᱲ ᱠᱚ ᱡᱚᱛᱚ ᱠᱟᱛᱷᱟᱭ ᱞᱟᱹᱭ ᱥᱟᱰᱮᱭᱟᱫ ᱠᱚᱣᱟᱭ᱾ ᱱᱚᱣᱟ ᱠᱟᱛᱷᱟ ᱟᱸᱡᱚᱢ ᱠᱟᱛᱮᱱ ᱜᱷᱟᱹᱥᱤ ᱦᱟᱲᱟᱢᱟᱜ ᱥᱤᱠᱩᱵ ᱠᱟᱛᱮᱱ ᱟᱹᱣᱦᱟᱹ ᱜᱮ ᱚᱡᱷᱟ ᱦᱟᱲᱟᱢ ᱫᱟᱞ ᱫᱟᱞ ᱛᱮ ᱫᱟᱞ ᱜᱩᱲᱫᱟᱹᱣ ᱠᱮᱫᱮᱭᱟᱭ᱾ ᱜᱷᱟᱹᱥᱤ ᱦᱟᱲᱟᱢ ᱨᱟᱹᱜᱤ ᱛᱮ ᱢᱮᱱ ᱠᱮᱫᱼᱟᱭ, "ᱥᱟᱞᱟ ᱪᱷᱟᱹᱫᱤ ᱨᱟᱢᱟ, ᱤᱧ ᱨᱤᱱ ᱦᱚᱯᱚᱱ ᱮᱢ ᱢᱟᱹᱱᱥᱤᱠ ᱮ ᱠᱟᱱᱟ᱾ ᱵᱟᱹᱰᱤᱭᱟᱹ ᱵᱚᱫᱟ ᱠᱟᱛᱮᱱ ᱱᱤᱛᱚᱜ ᱫᱚ ᱟᱢ ᱯᱟᱹᱨᱤᱧ ᱤᱧ ᱵᱟᱹᱰᱤᱭᱟᱹ ᱵᱚᱫᱟᱭᱮᱫ ᱢᱮᱭᱟ᱾" ᱚᱱᱠᱟ ᱢᱮᱱ ᱠᱟᱛᱮᱱ ᱠᱟᱹᱯᱤ ᱤᱯᱤᱞ ᱠᱟᱛᱮᱱ ᱚᱡᱷᱟ ᱦᱟᱲᱟᱢᱮ ᱢᱟᱜᱮ ᱡᱚᱦᱚᱜ ᱵᱤᱥᱩ ᱜᱷᱟᱹᱥᱤ ᱦᱟᱲᱟᱢ ᱤᱯᱤᱞ ᱞᱮᱫ ᱠᱟᱹᱯᱤ ᱥᱟᱵ ᱨᱩᱣᱟᱹᱲ ᱠᱮᱫᱼᱟᱭ ᱟᱨ ᱮ ᱢᱮᱱ ᱠᱮᱫᱼᱟ, "ᱵᱚᱭᱦᱟ ᱠᱚ, ᱟᱵᱚ ᱫᱚ ᱨᱟᱹᱥᱠᱟᱹ ᱨᱟᱹᱥᱠᱤ ᱥᱮᱸᱫᱽᱨᱟ ᱵᱚᱱ ᱦᱮᱡ ᱟᱠᱟᱱᱟ, ᱚᱠᱚᱭᱟᱜ ᱡᱤᱣᱤ ᱠᱷᱤᱛᱤ ᱞᱟᱹᱜᱤᱫ ᱫᱚ ᱵᱟᱝᱟ᱾" ᱟᱨᱦᱚᱸ ᱵᱤᱥᱩ ᱟᱡ ᱢᱟᱨᱟᱢᱵᱟ ᱜᱷᱟᱹᱥᱤ ᱦᱟᱲᱟᱢᱮ ᱢᱮᱛᱟᱫ ᱫᱮᱭᱟᱭ, "ᱢᱟᱨᱟᱢᱵᱟ, ᱢᱟᱨᱟᱢᱵᱟ, ᱵᱩᱨᱩᱣᱟᱜ ᱫᱟᱭᱟᱛᱮ ᱡᱚᱛᱚ ᱦᱚᱲ ᱜᱮ ᱵᱮᱥ ᱨᱮᱜᱮ ᱢᱮᱱᱟᱜ ᱵᱚᱱᱟ, ᱚᱱᱟᱛᱮ ᱚᱡᱷᱟ ᱦᱟᱲᱟᱢ ᱫᱚ ᱤᱠᱟᱹ ᱠᱟᱭ ᱵᱤᱱ᱾" ᱚᱱᱠᱟ ᱜᱮ ᱵᱤᱥᱩ ᱥᱮᱸᱫᱽᱨᱟ ᱠᱚᱲᱟ ᱠᱚᱭ ᱢᱮᱛᱟᱜ ᱠᱚᱣᱟᱭ, "ᱵᱚᱭᱦᱟ ᱠᱚ, ᱢᱤᱫᱴᱟᱹᱝ ᱵᱟᱹᱰᱤᱭᱟᱹ ᱵᱚᱫᱟ ᱵᱟᱝᱢᱟ ᱵᱤᱱ ᱪᱩᱯᱤ ᱵᱚᱫᱟ ᱵᱟᱝᱢᱟ ᱦᱚᱲ ᱢᱟᱹᱱᱥᱤᱠ ᱠᱟᱛᱮᱱ ᱵᱤᱨ ᱡᱤᱞ ᱡᱚᱢ ᱛᱤᱱᱟᱹᱜ ᱵᱮᱥᱚᱜ ᱠᱟᱱᱟ, ᱡᱚᱛᱚ ᱜᱮ ᱩᱭᱦᱟᱹᱨ ᱛᱟᱵᱚᱱ ᱯᱮ᱾ ᱟᱵᱚ ᱫᱚ ᱨᱟᱹᱥᱠᱟᱹ ᱨᱟᱹᱥᱠᱤ ᱥᱮᱸᱫᱽᱨᱟ ᱵᱚᱱ ᱦᱮᱡ ᱟᱠᱟᱱᱟ᱾ ᱨᱟᱹᱥᱠᱟᱹ ᱨᱟᱹᱥᱠᱤ ᱚᱲᱟᱜ ᱡᱮᱢᱚᱱ ᱡᱚᱛᱚ ᱦᱚᱲ ᱵᱚᱱ ᱨᱩᱣᱟᱹᱲ ᱢᱟ᱾" ᱵᱤᱥᱩᱣᱟᱜ ᱰᱟᱸᱰᱟ ᱨᱮ ᱛᱟᱹᱨᱩᱵ ᱨᱟᱹᱵᱩᱲ ᱪᱤᱱᱦᱟᱹ ᱫᱚ ᱫᱤᱱ ᱦᱤᱞᱚᱜ ᱞᱟᱹᱜᱤᱫ ᱛᱟᱦᱮᱸᱭᱮᱱᱟ᱾ ᱵᱤᱥᱩ ᱛᱟᱹᱨᱩᱵ ᱥᱟᱶ ᱞᱟᱹᱲᱦᱟᱹᱭ ᱞᱮᱫ ᱛᱮ ᱥᱮᱸᱫᱽᱨᱟ ᱠᱚᱲᱟ ᱠᱚ ᱟᱹᱰᱤ ᱠᱚ ᱥᱟᱨᱦᱟᱣ ᱠᱮᱫᱮᱭᱟ᱾ ᱚᱱᱠᱟᱱ ᱜᱷᱚᱴᱚᱱ ᱦᱩᱭᱮᱱ ᱛᱮ ᱤᱱᱟᱹ ᱥᱮᱨᱢᱟ ᱥᱮᱸᱫᱽᱨᱟ ᱠᱚᱲᱟ ᱠᱚ ᱟᱨ ᱵᱟᱝ ᱥᱮᱸᱫᱽᱨᱟ ᱠᱟᱛᱮᱱ ᱚᱲᱟᱜ ᱛᱮᱠᱚ ᱥᱮᱱ ᱨᱩᱣᱟᱹᱲᱮᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱟᱹᱱᱰᱤᱭᱟᱹ ᱵᱚᱫᱟ᱾ ᱟᱨ ᱱᱚᱣᱟ ᱵᱷᱤᱰᱤᱭᱳ ᱟᱸᱡᱚᱢ ᱠᱟᱛᱮᱫ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱥᱮᱭᱟᱨ ᱢᱟᱵᱚ, ᱟᱨ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾